ᱛᱚ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱤᱧ ᱵᱟᱲᱟᱭ ᱦᱚᱪᱚ ᱵᱚᱱᱟ ᱟᱨᱤᱧ ᱞᱟᱹᱭ ᱟᱵᱚᱱᱟ ᱡᱮ ᱵᱚᱞᱮ ᱢᱤᱫᱴᱟᱝ 70 ᱵᱚᱪᱷᱚᱨ ᱨᱮᱱ ᱦᱟᱲᱟᱢ ᱦᱚᱲ, ᱦᱮᱸ ᱜᱟᱛᱮ ᱠᱚ, ᱢᱤᱫᱴᱟᱝ 70 ᱵᱚᱪᱷᱚᱨ ᱨᱮᱱ ᱦᱟᱲᱟᱢ ᱦᱚᱲ ᱱᱟᱦᱟᱜ 15 ᱥᱟᱞ ᱨᱮᱱ ᱠᱩᱲᱤ ᱥᱟᱶᱛᱮ ᱱᱚᱝᱠᱟᱭ ᱪᱟᱥ ᱮᱱᱟ ᱟᱨ ᱱᱚᱝᱠᱟᱭ ᱟᱵᱟᱫ ᱮᱱᱟ᱾ ᱥᱟᱹᱨᱤᱜᱮ ᱟᱹᱰᱤ ᱛᱮᱫ ᱦᱟᱦᱟᱲᱟ ᱟᱹᱭᱠᱟᱹᱜᱼᱟ ᱡᱮ ᱩᱱᱤ ᱦᱟᱲᱟᱢ ᱦᱚᱲᱟᱜ ᱦᱚᱲᱢᱚ ᱨᱮ ᱥᱮ ᱩᱱᱤᱭᱟᱜ ᱱᱟᱦᱮᱞ ᱨᱮ ᱱᱩᱱᱟᱹᱜ ᱜᱟᱱ ᱫᱟᱲᱮ ᱟᱨ ᱱᱩᱱᱟᱹᱜ ᱜᱟᱱ ᱛᱟᱠᱚᱛ᱾ ᱛᱚ ᱱᱚᱣᱟ ᱜᱮ ᱯᱷᱩᱞ ᱵᱩᱡᱷᱟᱹᱣ ᱞᱟᱹᱜᱤᱫ ᱛᱮ ᱢᱩᱪᱟᱹᱫ ᱫᱷᱟᱹᱨᱤᱡ ᱵᱚᱱ ᱧᱮᱞᱟ᱾ ᱟᱨ ᱡᱟᱦᱟᱸᱭ ᱜᱟᱛᱮ ᱠᱚ ᱱᱟᱣᱟ ᱜᱮᱭᱟ ᱯᱮ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ? ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱡᱽᱜᱩᱰᱩ ᱭᱩᱴᱩᱵᱽ ᱪᱮᱱᱮᱞ, ᱟᱨ ᱱᱚᱣᱟ ᱵᱷᱩᱡᱽᱜᱩᱰᱩ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱡᱮᱢᱚᱱ ᱠᱤ ᱛᱷᱟᱢᱵᱱᱮᱞ, ᱴᱟᱭᱴᱮᱞ ᱟᱨ ᱪᱤᱛᱟᱹᱨ ᱠᱚᱨᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣᱮᱫ ᱠᱟᱱ ᱜᱮᱭᱟ ᱯᱟᱥᱮᱡ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱛᱚ ᱭᱟᱨ ᱜᱟᱛᱮ ᱠᱚ, ᱚᱱᱟᱜᱤᱧ ᱢᱮᱱᱟ, ᱢᱤᱫᱴᱟᱝ ᱴᱚᱞᱟ ᱛᱟᱦᱮᱸ ᱠᱟᱱᱟ, ᱚᱱᱟ ᱴᱚᱞᱟ ᱨᱮ ᱱᱟᱦᱟᱜ ᱢᱤᱫᱴᱟᱝ ᱦᱟᱲᱟᱢ ᱦᱚᱲᱟᱜ ᱯᱚᱨᱤᱵᱟᱨ ᱛᱟᱦᱮᱸ ᱠᱟᱱᱟ᱾ ᱟᱨ ᱩᱱᱤᱭᱟᱜ ᱯᱚᱨᱤᱵᱟᱨ ᱨᱮ ᱱᱟᱦᱟᱜ ᱠᱚᱲᱟ ᱠᱚ ᱛᱟᱦᱮᱸ ᱠᱟᱱᱟ, ᱟᱨ ᱟᱡ ᱨᱮᱱ ᱡᱟᱦᱟᱸᱭ ᱚᱲᱟᱜ ᱦᱚᱲ ᱵᱟᱹᱦᱩ ᱠᱩᱲᱤ ᱵᱩᱲᱦᱤ ᱛᱟᱭ, ᱩᱱᱤ ᱫᱚ ᱱᱟᱦᱟᱜ ᱵᱟᱝ ᱮ ᱛᱟᱦᱮᱸ ᱠᱟᱱᱟ᱾ ᱛᱚ ᱭᱟᱨ ᱜᱟᱛᱮ ᱠᱚ, ᱚᱱᱠᱟ ᱜᱮ ᱱᱟᱦᱟᱜ ᱢᱤᱫ ᱡᱟᱭᱜᱟ ᱨᱮ ᱱᱚᱝᱠᱟ ᱜᱮ ᱨᱳᱰ ᱥᱟᱭᱤᱰ ᱨᱮ ᱰᱟᱦᱟᱨ ᱟᱲᱮ ᱨᱮ ᱱᱚᱝᱠᱟ ᱜᱮ ᱱᱩᱭᱟᱜ ᱡᱟᱭᱜᱟ ᱛᱟᱦᱮᱸ ᱠᱟᱱᱟ, ᱚᱛ ᱦᱟᱥᱟ ᱛᱟᱦᱮᱸ ᱠᱟᱱᱟ, ᱠᱷᱮᱛ ᱛᱟᱦᱮᱸ ᱠᱟᱱᱟ᱾ ᱟᱫᱚ ᱚᱱᱟ ᱠᱷᱮᱛ ᱨᱮ ᱪᱟᱥᱚᱜ ᱞᱟᱹᱜᱤᱫ ᱛᱮᱭ ᱪᱟᱞᱟᱣ ᱞᱮᱱᱟ, ᱟᱨ ᱪᱟᱞᱟᱣ ᱠᱟᱛᱮ ᱱᱟᱦᱟᱜ ᱚᱱᱟ ᱡᱟᱦᱟᱸ ᱚᱛ, ᱡᱟᱦᱟᱸ ᱰᱟᱦᱟᱨ ᱠᱟᱱᱟ, ᱨᱳᱰ ᱠᱟᱱᱟ, ᱱᱚᱣᱟ ᱨᱳᱰ ᱛᱮ ᱵᱟᱨᱭᱟ ᱯᱮᱭᱟ ᱜᱟᱱ ᱠᱩᱲᱤ ᱜᱤᱫᱽᱨᱟᱹ, ᱡᱟᱦᱟᱸ ᱫᱚ ᱥᱠᱩᱞ ᱧᱩᱛᱩᱢ ᱛᱮᱠᱚ ᱪᱟᱞᱟᱜ ᱠᱟᱱ ᱛᱟᱦᱮᱱᱟ, ᱟᱨ ᱥᱠᱩᱞ ᱧᱩᱛᱩᱢ ᱛᱮ ᱪᱟᱞᱟᱜ ᱚᱠᱛᱚ ᱨᱮᱜᱮ ᱱᱟᱦᱟᱜ ᱩᱱᱤ ᱦᱟᱲᱟᱢ ᱠᱚ ᱧᱟᱢᱮ ᱠᱟᱱᱟ ᱥᱮ ᱩᱱᱠᱩ ᱧᱟᱯᱟᱢᱮᱫ ᱠᱚᱣᱟ᱾ ᱟᱫᱚ ᱭᱟᱨ ᱜᱟᱛᱮ ᱠᱚ, ᱩᱱᱤ ᱦᱟᱲᱟᱢ ᱢᱤᱫᱴᱟᱝ ᱠᱩᱲᱤᱭ ᱢᱮᱛᱟᱭ ᱠᱟᱱᱟ, ᱡᱟᱦᱟᱸ ᱫᱚ 15 ᱥᱟᱞ ᱨᱮᱱ, 14-15 ᱥᱟᱞ ᱜᱟᱱ ᱨᱮᱱ ᱠᱩᱲᱤ ᱠᱟᱱᱟᱭ, ᱠᱩᱲᱤ ᱜᱤᱫᱽᱨᱟᱹ ᱠᱟᱱᱟᱭ᱾ ᱛᱚ ᱡᱟᱭᱦᱳᱠ, ᱩᱱᱤ ᱦᱟᱲᱟᱢ ᱩᱱᱤ ᱠᱩᱲᱤ ᱜᱤᱫᱽᱨᱟᱹᱭ ᱢᱮᱛᱟᱭ ᱠᱟᱱᱟ ᱡᱮ ᱵᱚᱞᱮ, "ᱮᱭ ᱜᱤᱫᱽᱨᱟᱹ, ᱟᱸᱡᱚᱢ ᱞᱮᱢ᱾" ᱟᱫᱚ ᱩᱱᱤ ᱠᱩᱲᱤ ᱜᱤᱫᱽᱨᱟᱹᱭ ᱢᱮᱱ ᱠᱮᱫᱟ, "ᱪᱮᱫ ᱠᱟᱱᱟ ᱦᱟᱲᱟᱢᱵᱟ, ᱞᱟᱹᱭ ᱢᱮ᱾" "ᱢᱮᱱᱫᱟᱹᱧ, ᱢᱤᱫᱴᱮᱡ ᱠᱟᱛᱷᱟᱧ ᱢᱮᱛᱟᱢᱟ, ᱟᱸᱡᱚᱢ ᱛᱤᱧᱟᱢ?" ᱛᱚ ᱩᱱᱤ ᱢᱮᱛᱟᱭ ᱠᱟᱱᱟ ᱡᱮ ᱵᱚᱞᱮ, ᱩᱱᱠᱤᱱ ᱡᱟᱦᱟᱸᱭ ᱠᱩᱲᱤ ᱜᱤᱫᱽᱨᱟᱹ ᱠᱟᱱᱟ ᱠᱤᱱ, ᱟᱨᱚ ᱵᱟᱨᱭᱟ, ᱩᱱᱠᱤᱱ ᱫᱚᱠᱤᱱ ᱪᱟᱞᱟᱣ ᱞᱟᱦᱟ ᱧᱚᱜ ᱱᱟ, ᱱᱟᱦᱟᱜ ᱱᱩᱭ ᱫᱚᱭ ᱛᱟᱭᱚᱢ ᱱᱟ᱾ ᱟᱫᱚ ᱩᱱᱤ ᱠᱩᱲᱤ ᱜᱤᱫᱽᱨᱟᱹᱭ ᱢᱮᱛᱟᱭ ᱠᱟᱱᱟ, ᱩᱱᱤ ᱦᱟᱲᱟᱢᱮ ᱢᱮᱛᱟᱭ ᱠᱟᱱᱟ ᱡᱮ ᱵᱚᱞᱮ, "ᱤᱧ ᱟᱢᱟᱜ ᱠᱷᱮᱛ ᱨᱮ ᱟᱵᱟᱫᱚᱜ ᱤᱧ ᱢᱮᱱᱫᱟ, ᱪᱟᱥᱚᱜ ᱤᱧ ᱢᱮᱱᱫᱟ, ᱡᱟᱥᱴ ᱠᱷᱟᱹᱞᱤ ᱟᱢᱟᱜ ᱯᱤᱸᱰᱷᱟᱹ ᱟᱲᱮ ᱟᱲᱮ ᱛᱮ ᱤᱧ ᱠᱷᱟᱹᱞᱤ ᱱᱟᱦᱮᱞᱤᱧ ᱞᱟᱜᱟᱣᱟ᱾" ᱛᱚ ᱩᱱᱤ ᱜᱩᱱᱟᱹᱱᱚᱜ ᱠᱟᱱᱟ, ᱪᱮᱫ ᱠᱟᱛᱷᱟ ᱱᱩᱭ ᱦᱟᱲᱟᱢ ᱫᱚᱭ ᱢᱤᱛᱟᱹᱧ ᱠᱟᱱᱟ? ᱟᱫᱚ ᱜᱩᱱᱟᱹᱱ ᱛᱮ ᱵᱟᱭ ᱧᱟᱢ ᱫᱟᱲᱮᱭᱟᱜ ᱠᱟᱱᱟ᱾ ᱛᱚ ᱩᱱᱤ ᱦᱟᱲᱟᱢᱮ ᱢᱮᱱᱫᱟ, "ᱪᱮᱫ ᱵᱩᱡᱷᱟᱹᱣ ᱠᱮᱫᱟᱢ ᱥᱮ ᱵᱟᱝᱟ?" ᱛᱚ ᱩᱱᱤ ᱠᱩᱲᱤ ᱜᱤᱫᱽᱨᱟᱹᱭ ᱢᱮᱱᱫᱟ, "ᱢᱚᱡᱽ ᱛᱮ ᱵᱟᱹᱧ ᱵᱩᱡᱷᱟᱹᱣ ᱞᱮᱫᱟ, ᱞᱟᱹᱭᱟᱹᱧ ᱢᱮ᱾" ᱛᱚ ᱛᱚ ᱩᱱᱤ ᱠᱩᱲᱤ ᱜᱤᱫᱽᱨᱟᱹᱭ ᱢᱮᱛᱟᱭ ᱠᱟᱱᱟ ᱡᱮ ᱵᱚᱞᱮ ᱟᱢ ᱥᱟᱶᱛᱮ ᱱᱚᱝᱠᱟ ᱥᱚᱢᱯᱚᱨᱠᱚᱧ ᱵᱮᱱᱟᱣᱟ ᱟᱨ ᱡᱟᱥᱴ ᱟᱢ ᱠᱷᱟᱹᱞᱤᱧ ᱴᱟᱪ ᱢᱮᱭᱟ ᱟᱨ ᱟᱢᱟᱜ ᱯᱤᱸᱰᱷᱟᱹ, ᱟᱢᱟᱜ ᱡᱟᱦᱟᱸ ᱠᱷᱮᱛ ᱠᱟᱱᱟ, ᱟᱢᱟᱜ ᱡᱟᱦᱟᱸ ᱜᱳᱯᱚᱱᱟᱝᱜᱚ ᱠᱟᱱᱟ, ᱱᱟᱦᱟᱜ ᱚᱱᱟ ᱠᱷᱮᱛ ᱟᱲᱮ ᱟᱲᱮ ᱛᱮ ᱱᱟᱦᱟᱜ ᱤᱧᱟᱹᱜ ᱱᱟᱦᱮᱞ ᱡᱟᱦᱟᱸᱴᱟᱜ ᱠᱟᱱᱟ, ᱚᱱᱟ ᱱᱟᱦᱟᱜ ᱤᱧ ᱞᱟᱜᱟ ᱟᱹᱪᱩᱨᱟ᱾ ᱟᱨ ᱚᱱᱟ ᱞᱟᱜᱟ, ᱡᱩᱫᱤᱢ ᱞᱟᱜᱟ ᱠᱟᱛᱮᱢ ᱟᱹᱪᱩᱨ ᱦᱚᱪᱚᱣᱟᱹᱧ ᱠᱷᱟᱡ ᱜᱮ ᱱᱟᱦᱟᱜ 40,000 ᱴᱟᱠᱟᱧ ᱮᱢᱟᱢᱟ, ᱱᱚᱝᱠᱟᱭ ᱢᱮᱛᱟᱣ ᱫᱮᱭᱟ᱾ ᱛᱚ ᱜᱟᱛᱮ ᱠᱚ, ᱩᱱᱤ ᱠᱩᱲᱤ ᱜᱤᱫᱽᱨᱟᱹ ᱡᱟᱦᱟᱸᱭ ᱠᱟᱱᱟᱭ, ᱩᱱᱤ ᱱᱟᱦᱟᱜ ᱵᱟᱭ ᱨᱮᱵᱮᱱᱚᱜ ᱠᱟᱱᱟ, ᱱᱟᱦᱟᱜ ᱩᱱ ᱦᱤᱞᱳᱜ ᱫᱚ ᱥᱠᱩᱞ ᱛᱮᱭ ᱪᱟᱞᱟᱣ ᱮᱱᱟ᱾ ᱯᱷᱮᱨ ᱩᱱᱤ ᱫᱤᱢᱟᱜᱽ ᱨᱮ ᱱᱚᱣᱟ ᱜᱮ ᱵᱚᱞᱚᱭᱮᱱᱟ, ᱩᱱᱤᱭᱟᱜ ᱫᱤᱢᱟᱜᱽ ᱨᱮ, ᱱᱩᱭᱟᱜ ᱜᱩᱱᱟᱹᱱ ᱨᱮ ᱱᱚᱣᱟ ᱜᱮ ᱵᱚᱞᱚᱭᱮᱱᱟ, ᱩᱱᱤ ᱦᱟᱲᱟᱢ ᱦᱚᱲᱮ ᱢᱮᱱᱫᱟ ᱡᱮ ᱵᱚᱞᱮ ᱢᱤᱫ ᱫᱚᱢ ᱡᱟᱥᱴ ᱠᱷᱟᱹᱞᱤ ᱞᱟᱜᱟ ᱟᱹᱪᱩᱨ ᱦᱚᱪᱚᱣᱟᱹᱧ ᱢᱮ ᱯᱤᱸᱰᱷᱟᱹ ᱨᱮ ᱱᱟᱦᱮᱞ, ᱟᱨ 40,000 ᱴᱟᱠᱟᱧ ᱮᱢᱟᱢᱟ᱾ ᱱᱤᱭᱟᱹ ᱜᱮ ᱩᱱᱤᱭᱟᱜ ᱵᱚᱦᱚᱜ ᱨᱮ ᱜᱩᱨᱞᱟᱹ ᱜᱩᱨᱞᱤ ᱵᱟᱲᱟᱭ ᱠᱟᱱᱟ᱾ ᱚᱞᱚᱜ ᱯᱟᱲᱦᱟᱜ ᱵᱟᱝ ᱠᱟᱛᱮ ᱱᱟᱦᱟᱜ ᱩᱱᱤᱭᱟᱜ ᱢᱟᱭᱤᱱᱰ ᱨᱮᱜᱮ ᱱᱚᱣᱟ ᱠᱷᱮᱞᱟᱜ ᱠᱟᱱᱟ᱾ ᱛᱚ ᱩᱱᱤ ᱠᱩᱲᱤ ᱜᱤᱫᱽᱨᱟᱹ ᱱᱟᱦᱟᱜ ᱱᱚᱝᱠᱟᱱᱟᱜ ᱪᱟᱥ ᱟᱵᱟᱫ, ᱡᱟᱦᱟᱸ ᱫᱚᱵᱚᱱ ᱢᱮᱛᱟᱣᱟᱜ ᱠᱟᱱᱟ ᱠᱟᱲᱵᱟ ᱱᱟᱦᱮᱞ ᱛᱮ, ᱱᱟᱦᱟᱜ ᱩᱱᱤ ᱫᱚ ᱵᱟᱝᱜᱮ ᱧᱮᱞ ᱠᱟᱜ ᱛᱟᱦᱮᱱᱟ᱾ ᱱᱟᱦᱟᱜ ᱯᱟᱹᱦᱤᱞ ᱵᱟᱨ ᱱᱟᱦᱟᱜ ᱮ ᱧᱮᱞ ᱡᱚᱝᱟᱜ ᱠᱟᱱᱟ ᱱᱤᱭᱟᱹ ᱫᱚ᱾ ᱛᱚ ᱪᱮᱫ ᱠᱚ ᱢᱮᱛᱟᱣᱟᱜᱼᱟ ᱱᱟᱦᱮᱞ ᱟᱨ ᱪᱮᱫ ᱠᱚ ᱢᱮᱛᱟᱣᱟᱜᱼᱟ ᱠᱷᱮᱛ, ᱛᱚ ᱠᱚᱢ ᱵᱮᱥᱤ ᱵᱩᱡᱷᱟᱹᱣ ᱠᱮᱫ ᱜᱮᱭᱟ ᱱᱟᱦᱟᱜ᱾ ᱛᱚᱵᱮ ᱟᱨ ᱜᱟᱛᱮ ᱠᱚ, ᱩᱱᱤ ᱠᱩᱲᱤ ᱜᱩᱱᱟᱹᱱᱚᱜ ᱠᱟᱱᱟ ᱱᱚᱣᱟ ᱜᱮ ᱡᱮ ᱵᱚᱞᱮ ᱠᱷᱟᱹᱞᱤ ᱢᱤᱫ ᱫᱚᱢ ᱠᱷᱮᱛ ᱟᱲᱮ ᱛᱮ ᱞᱟᱜᱟᱣᱟᱜᱼᱟ ᱟᱨ 40,000 ᱴᱟᱠᱟᱧ ᱧᱟᱢᱟ᱾ ᱛᱚ ᱩᱱᱤ ᱠᱩᱲᱤ ᱱᱚᱣᱟ ᱦᱚᱸᱭ ᱜᱩᱱᱟᱹᱱᱚᱜ ᱠᱟᱱᱟ ᱡᱮ ᱵᱚᱞᱮ ᱱᱩᱭ ᱢᱟᱭ ᱦᱟᱲᱟᱢ ᱦᱚᱲ ᱠᱟᱱᱟ, ᱥᱮᱨᱚᱠᱚᱢ ᱫᱚ ᱱᱟᱦᱟᱜ ᱵᱟᱭ ᱫᱟᱲᱮᱭᱟᱜᱼᱟ, ᱱᱚᱣᱟᱭ ᱜᱩᱱᱟᱹᱱ ᱱᱟ᱾ ᱴᱷᱤᱠ ᱜᱮᱭᱟ, ᱱᱚᱣᱟᱭ ᱜᱩᱱᱟᱹᱱ ᱱᱟ, ᱛᱮ ᱞᱮᱠᱟᱛᱮ ᱩᱱᱤ ᱜᱩᱱᱟᱹᱱ ᱜᱚᱴᱟᱭᱮᱱᱟ, ᱪᱚᱞᱚ ᱴᱷᱤᱠ ᱜᱮᱭᱟ, 40,000 ᱴᱟᱠᱟ ᱡᱚᱠᱷᱚᱱᱤᱧ ᱧᱟᱢᱟ᱾ ᱛᱷᱚᱲᱟ ᱩᱱᱤ ᱠᱩᱲᱤ ᱡᱟᱦᱟᱸᱭ ᱠᱟᱱᱟ, ᱩᱱᱤ ᱫᱚ ᱞᱟᱞᱪᱤ ᱧᱚᱜ ᱜᱮᱭᱟ᱾ ᱴᱷᱤᱠ ᱜᱮᱭᱟ, ᱛᱚ ᱞᱟᱞᱪᱤ ᱧᱚᱜ ᱜᱮᱭᱟᱭ, ᱛᱮ ᱞᱮᱠᱟᱛᱮ ᱱᱟᱦᱟᱜ ᱩᱱᱤ ᱠᱩᱲᱤ, ᱩᱱᱤ ᱠᱚᱲᱟ ᱦᱟᱲᱟᱢ ᱡᱟᱦᱟᱸᱭ ᱠᱟᱱᱟᱭ, ᱩᱱᱤ ᱦᱟᱲᱟᱢ ᱱᱟᱦᱟᱜ ᱮ ᱢᱮᱛᱟᱭ ᱠᱟᱱᱟ, ᱴᱷᱤᱠ ᱜᱮᱭᱟ ᱛᱟᱦᱞᱮ ᱦᱟᱲᱟᱢ ᱵᱟ, ᱨᱮᱰᱤ ᱢᱤᱱᱟᱹᱧᱟ ᱤᱧ, 40,000 ᱴᱟᱠᱟᱧ ᱤᱢᱟᱹᱧ ᱢᱮ, ᱟᱨ ᱡᱟᱦᱟᱸ ᱟᱢ ᱢᱮᱱᱮᱫ ᱠᱟᱱᱟ ᱡᱮ ᱵᱚᱞᱮ ᱯᱤᱸᱰᱷᱟᱹ ᱠᱷᱮᱛ ᱟᱲᱮ ᱟᱲᱮ ᱯᱤᱸᱰᱷᱟᱹ ᱛᱮᱢ ᱞᱟᱜᱟ ᱟᱹᱪᱩᱨᱚᱜᱼᱟ, ᱛᱚ ᱪᱚᱞᱚ ᱴᱷᱤᱠ ᱜᱮᱭᱟ, ᱨᱮᱵᱮᱱ ᱢᱤᱱᱟᱹᱧᱟ᱾ ᱛᱮ ᱞᱮᱠᱟᱛᱮ ᱮᱱ ᱦᱤᱞᱳᱜ ᱠᱟᱛᱷᱟ ᱵᱟᱛᱨᱟ ᱡᱩᱛ ᱠᱟᱛᱮ ᱱᱟᱦᱟᱜ ᱚᱱᱮ ᱛᱟᱭᱱᱚᱢ ᱛᱮ ᱠᱷᱮᱛ ᱠᱩᱥᱟᱹᱨ ᱜᱚᱰᱟ ᱢᱮᱱᱟᱜᱼᱟ, ᱠᱩᱥᱟᱹᱨ ᱜᱚᱰᱟ ᱵᱷᱤᱛᱨᱤ ᱥᱮᱫ ᱠᱤᱱ ᱪᱟᱞᱟᱜ ᱠᱟᱱᱟ᱾ ᱟᱨ ᱪᱟᱞᱟᱣ ᱠᱟᱛᱮ ᱱᱟᱦᱟᱜ ᱟᱲᱮ ᱟᱲᱮ ᱛᱮ ᱜᱚᱴᱟᱭ ᱞᱟᱜᱟ ᱟᱹᱪᱩᱨᱮᱫ ᱠᱟᱱᱟ ᱩᱱᱤ ᱦᱟᱲᱟᱢ ᱦᱚᱲ ᱫᱚ, ᱜᱚᱴᱟ ᱟᱲᱮ ᱟᱲᱮ ᱛᱮ ᱞᱟᱜᱟ ᱟᱹᱪᱩᱨᱮᱫᱟ᱾ ᱱᱟᱦᱟᱜ ᱩᱱᱤ ᱠᱚᱨᱛᱮ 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 ᱜᱮ ᱱᱟᱦᱟᱜ ᱩᱱᱤ ᱠᱩᱲᱤ ᱜᱤᱫᱽᱨᱟᱹ ᱡᱟᱦᱟᱸᱭ ᱠᱟᱱᱟᱭ 14-15 ᱥᱟᱞ ᱨᱮᱱ, ᱱᱟᱦᱟᱜ ᱩᱱᱤᱭᱟᱜ ᱢᱚᱱᱮ ᱨᱮᱱᱟᱜ ᱡᱮᱴᱟ ᱜᱩᱱᱟᱹᱱ ᱥᱮ ᱵᱟᱝ ᱩᱱᱤᱭᱟᱜ ᱦᱚᱲᱢᱚ ᱨᱮᱱᱟᱜ ᱞᱚᱞᱚ ᱜᱚᱨᱚᱢ ᱡᱟᱦᱟᱸ ᱠᱟᱱᱟ, ᱡᱟᱜᱟᱣᱱᱟ ᱢᱮᱱᱛᱮ ᱵᱩᱡᱷᱟᱹᱜ ᱠᱟᱱᱟ᱾ ᱱᱟᱦᱟᱜ ᱩᱱᱤ ᱦᱟᱲᱟᱢ ᱫᱚ ᱠᱷᱟᱹᱞᱤ ᱯᱤᱸᱰᱷᱟᱹ ᱟᱲᱮ ᱟᱲᱮ ᱛᱮ ᱞᱟᱜᱟᱣ ᱵᱟᱲᱟᱭᱮᱫᱟ ᱱᱟᱦᱮᱞ, ᱢᱮᱱᱠᱷᱟᱱ ᱠᱷᱮᱛ ᱨᱮ ᱥᱤᱭᱳᱜ ᱫᱚ ᱵᱟᱝ ᱮ ᱯᱷᱮᱰᱚᱜ ᱠᱟᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱩᱱᱤ ᱠᱩᱲᱤ ᱱᱚᱝᱠᱟ ᱩᱱᱤᱭᱟᱜ ᱢᱚᱱ ᱨᱮ ᱡᱟᱜᱟᱣᱱᱟ, ᱱᱚᱝᱠᱟ ᱩᱱᱤᱭᱟᱜ ᱢᱚᱱ ᱨᱮ ᱱᱚᱝᱠᱟ ᱩᱨᱜᱩᱢ ᱫᱩᱞᱟᱹᱲ ᱡᱟᱦᱟᱸ ᱵᱚᱱ ᱢᱮᱛᱟᱣᱟᱜ ᱠᱟᱱᱟ, ᱫᱮᱡ ᱮᱱᱟ ᱢᱟᱭᱤᱱᱰ ᱨᱮ᱾ ᱛᱚ ᱩᱱᱤ ᱦᱟᱲᱟᱢ ᱦᱚᱲ ᱥᱤᱫᱷᱟᱹᱭ ᱢᱮᱛᱟᱭ ᱠᱟᱱᱟ, "ᱟᱢ 40,000 ᱴᱟᱠᱟ ᱵᱟᱹᱧ ᱦᱟᱛᱟᱣ ᱛᱟᱢᱟ, ᱟᱢ ᱞᱟᱦᱟᱨᱮ ᱢᱟᱲᱟᱝ ᱥᱤ ᱞᱮᱢ", ᱚᱱᱠᱟᱭ ᱢᱮᱛᱟᱭ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱯᱚᱭᱥᱟ ᱠᱷᱟᱹᱛᱤᱨ ᱛᱮ ᱱᱟᱦᱟᱜ ᱠᱩᱲᱤ ᱜᱤᱫᱽᱨᱟᱹ ᱱᱚᱜᱼᱚ ᱱᱚᱝᱠᱟ ᱠᱚ ᱠᱟᱹᱢᱤᱭᱮᱫᱟ, ᱟᱨ ᱥᱮ ᱵᱟᱝ ᱯᱚᱭᱥᱟ ᱠᱷᱟᱹᱛᱤᱨ ᱛᱮ ᱱᱚᱜᱼᱚ ᱱᱚᱝᱠᱟ ᱧᱮᱞᱚᱜᱚᱜ ᱠᱟᱱᱟ ᱟᱭᱢᱟ ᱟᱭᱢᱟ ᱡᱟᱭᱜᱟ ᱨᱮᱜᱮ᱾ ᱱᱚᱣᱟ ᱡᱟᱦᱟᱸᱧ ᱠᱟᱛᱷᱟᱧ ᱞᱟᱹᱭ ᱠᱮᱫᱟ ᱜᱟᱛᱮ ᱠᱚ, ᱱᱚᱣᱟ ᱫᱚ ᱡᱟᱥᱴ ᱱᱤᱭᱟᱹ ᱟᱭᱢᱟ ᱫᱤᱱ ᱞᱟᱦᱟ ᱨᱮᱜᱮ ᱜᱷᱚᱴᱟᱣ ᱠᱟᱱᱟ ᱜᱷᱚᱴᱟᱣ ᱫᱚ᱾ ᱛᱚᱵᱮ ᱟᱨ ᱜᱟᱛᱮ ᱠᱚ, ᱱᱤᱛᱚᱝ ᱫᱚ ᱜᱟᱞᱢᱟᱨᱟᱣ ᱜᱚᱞᱯᱚ ᱞᱮᱠᱟᱜᱮ, ᱥᱤᱠᱷᱱᱟᱹᱛ ᱞᱮᱠᱟ ᱛᱮᱜᱮ ᱤᱧ ᱫᱚᱧ ᱞᱟᱹᱭ ᱟᱵᱚᱱ ᱠᱟᱱᱟ, ᱡᱟᱛᱮ ᱱᱤᱭᱟᱹ ᱠᱚ ᱱᱚᱝᱠᱟᱱ ᱜᱷᱚᱴᱚᱱᱟ ᱟᱵᱚ ᱠᱚ ᱥᱚᱢᱟᱡᱽ ᱨᱮ ᱵᱟᱝ ᱜᱷᱚᱴᱟᱜ, ᱡᱮ ᱱᱚᱝᱠᱟ ᱯᱚᱭᱥᱟ ᱠᱷᱟᱹᱛᱤᱨ ᱛᱮ, ᱯᱚᱭᱥᱟ ᱞᱚᱵᱽ ᱛᱮ ᱡᱮ ᱱᱚᱝᱠᱟ ᱟᱞᱚᱵᱚᱱ ᱠᱟᱹᱢᱤ᱾ ᱛᱚ ᱭᱟᱨ ᱜᱟᱛᱮ ᱠᱚᱧ ᱞᱟᱹᱭ ᱯᱮ ᱠᱟᱱᱟ ᱡᱮ ᱵᱚᱞᱮ ᱩᱱᱤ ᱦᱟᱲᱟᱢ ᱦᱚᱲ ᱥᱤᱫᱷᱟᱹᱭ ᱢᱮᱛᱟᱭ ᱠᱟᱱᱟ, "ᱟᱢ ᱯᱚᱭᱥᱟ ᱤᱧ ᱵᱟᱝ ᱞᱟᱜᱟᱣ ᱤᱧᱟ, ᱟᱢ ᱥᱤᱫᱷᱟᱹ ᱱᱟᱦᱮᱞ ᱯᱷᱮᱰ ᱛᱟᱢ, ᱥᱤ ᱢᱮ᱾" ᱟᱫᱚ ᱩᱱᱤ ᱠᱩᱲᱤ ᱜᱤᱫᱽᱨᱟᱹ ᱡᱟᱦᱟᱸᱭ ᱠᱟᱱᱟ, ᱩᱱᱤ ᱢᱟ ᱦᱩᱫᱤᱥ ᱛᱮᱦᱚᱸ ᱵᱟᱭ ᱧᱟᱢ ᱠᱟᱜ ᱛᱟᱦᱮᱱᱟ, ᱜᱩᱱᱟᱹᱱ ᱛᱮᱦᱚᱸ ᱵᱟᱭ ᱧᱟᱢ ᱠᱟᱜ ᱛᱟᱦᱮᱱᱟ ᱡᱮ ᱱᱚᱝᱠᱟ ᱱᱩᱱᱟᱹᱜ ᱠᱟᱡᱟᱠ ᱱᱟᱦᱟᱜ ᱦᱟᱲᱟᱢ ᱦᱚᱲ ᱠᱚ ᱥᱤ ᱫᱟᱲᱮᱭᱟᱜᱼᱟ ᱢᱮᱱᱛᱮ᱾ ᱟᱫᱚ ᱵᱩᱡᱷᱟᱹᱜ ᱠᱟᱱ ᱜᱮᱭᱟ ᱯᱮ, ᱩᱱᱤ ᱦᱟᱲᱟᱢ ᱦᱚᱲ ᱡᱟᱦᱟᱸᱭ ᱠᱟᱱᱟᱭ, ᱩᱱᱤ ᱨᱮᱱ ᱢᱟ ᱵᱟᱹᱦᱩ ᱠᱩᱲᱤ ᱦᱚᱸ ᱵᱟᱹᱱᱩᱭᱟ᱾ ᱟᱨ ᱛᱤᱱᱟᱹᱜ ᱫᱤᱱ ᱠᱷᱚᱱ ᱩᱯᱟᱹᱥ ᱢᱮᱱᱟᱭᱟ, ᱠᱚᱨᱛᱮ ᱠᱚᱨᱛᱮ ᱜᱟᱥᱟᱣ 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 ᱡᱚᱠᱷᱚᱱ ᱠᱷᱟᱡ ᱜᱮ ᱥᱤᱫᱷᱟᱹ ᱠᱷᱮᱛ ᱨᱮ ᱡᱚᱠᱷᱚᱱ ᱚᱱᱟ ᱱᱟᱦᱮᱞᱮ ᱯᱷᱮᱰ ᱠᱮᱫᱟ, ᱯᱷᱮᱰ ᱠᱟᱛᱮ ᱱᱟᱦᱟᱜ ᱥᱤᱫᱷᱟᱹ ᱚᱱᱟ ᱠᱷᱮᱛ ᱚᱲᱮᱡ ᱪᱟᱞᱟᱜ ᱠᱟᱱᱟ, ᱯᱟᱲᱟᱜ ᱪᱟᱞᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ, ᱡᱟᱦᱟᱸᱭ ᱠᱩᱲᱤ ᱜᱤᱫᱽᱨᱟᱹ ᱠᱚᱣᱟᱜ ᱠᱟᱛᱷᱟ ᱵᱚᱱ ᱜᱟᱞᱢᱟᱨᱟᱜ ᱠᱟᱱᱟ, ᱱᱟᱦᱟᱜ ᱱᱩᱭ ᱠᱩᱲᱤ ᱜᱤᱫᱽᱨᱟᱹ ᱫᱚ ᱱᱟᱦᱟᱜ ᱛᱤᱥ ᱡᱤᱵᱚᱱ ᱨᱮ ᱱᱚᱝᱠᱟᱱᱟᱜ ᱵᱟᱭ ᱧᱮᱞ ᱠᱟᱣᱱᱟᱜ ᱛᱟᱦᱮᱱᱟ, ᱱᱚᱜᱼᱚᱭ ᱯᱟᱹᱦᱤᱞ ᱵᱟᱨᱮ ᱧᱮᱞ ᱧᱚᱜᱟᱜ ᱠᱟᱱᱟ᱾ ᱛᱚ ᱡᱚᱠᱷᱚᱱ ᱠᱷᱟᱡ ᱜᱮ ᱯᱷᱮᱰ ᱠᱮᱫᱟ ᱰᱷᱟᱹᱵᱩᱝ ᱨᱮ, ᱪᱟᱥᱚᱜ ᱞᱟᱹᱜᱤᱫ ᱛᱮ ᱟᱲᱮ ᱟᱲᱮ ᱛᱮ ᱯᱤᱸᱰᱷᱟᱹ ᱞᱟᱜᱟ ᱵᱟᱜᱟᱣ ᱠᱟᱛᱮ ᱡᱚᱠᱷᱚᱱ ᱰᱷᱟᱹᱵᱩᱝ ᱨᱮ ᱯᱷᱮᱰ ᱠᱮᱫᱟ, ᱛᱚᱠᱷᱚᱱ ᱟᱹᱰᱤ ᱠᱟᱡᱟᱠ ᱮ ᱠᱟᱹᱣᱢᱟᱹᱣ ᱠᱮᱫᱟ, ᱟᱹᱰᱤ ᱠᱟᱡᱟᱠ ᱮ ᱠᱟᱹᱣᱢᱟᱹᱣ ᱠᱮᱫᱟ᱾ ᱟᱨ ᱠᱩᱥᱟᱹᱲ ᱜᱟᱡᱟᱲ ᱛᱟᱞᱟ ᱨᱮᱫᱚ ᱪᱤᱞᱤ ᱦᱚᱸ ᱵᱟᱝ ᱠᱚ ᱟᱸᱡᱚᱢᱟ᱾ ᱟᱫᱚ ᱠᱟᱡᱟᱠ ᱮ ᱥᱤ ᱠᱮᱫᱟ ᱩᱱᱤ ᱦᱟᱲᱟᱢ, ᱥᱤ ᱵᱟᱨ ᱯᱮ ᱨᱚᱠᱚᱢ ᱪᱟᱵᱟ ᱠᱮᱫᱮᱭᱟᱭ, 12-13 ᱨᱚᱠᱚᱢ ᱪᱟᱵᱟ ᱠᱮᱫᱮᱭᱟᱭ᱾ ᱤᱱᱟᱹ ᱛᱟᱭᱚᱢ ᱭᱟᱨ ᱜᱟᱛᱮ ᱠᱚ, ᱩᱱᱤᱭᱟᱜ ᱚᱵᱚᱥᱛᱟ ᱟᱹᱰᱤ ᱛᱮᱫ ᱜᱮ ᱵᱟᱹᱲᱤᱡ ᱮᱱᱟ᱾ ᱛᱟᱭᱚᱢ ᱛᱮ ᱩᱱᱤ ᱦᱟᱲᱟᱢ ᱚᱸᱰᱮ ᱠᱷᱚᱡ ᱫᱚ ᱩᱴᱷᱟᱹᱣ ᱦᱮᱡ ᱮᱱᱟ, 40,000 ᱴᱟᱠᱟ ᱦᱚᱸ ᱵᱟᱭ ᱮᱢᱟᱣᱟᱫᱮᱭᱟ᱾ ᱟᱫᱚ ᱭᱟᱨ ᱜᱟᱛᱮ ᱠᱚ, ᱩᱱᱤ ᱠᱩᱲᱤ ᱡᱟᱦᱟᱸᱭ ᱠᱟᱱᱟᱭ, ᱟᱫᱚ ᱚᱱᱮ ᱯᱨᱚᱛᱷᱚᱢ ᱵᱟᱨ ᱠᱟᱱᱟ, ᱛᱮ ᱞᱮᱠᱟᱛᱮ ᱩᱱᱤ ᱱᱟᱦᱟᱜ ᱟᱹᱰᱤ ᱪᱚᱨ ᱢᱚᱴ ᱛᱮ ᱵᱮᱨᱮᱫ ᱠᱟᱛᱮ ᱜᱮᱭᱟᱱ ᱢᱟᱱᱮ ᱵᱮᱦᱚᱥ ᱞᱮᱱᱟᱭ᱾ ᱵᱮᱦᱚᱥ ᱛᱟᱭᱚᱢ ᱱᱟᱦᱟᱜ ᱚᱸᱰᱮ ᱛᱟᱭᱱᱚᱢ ᱛᱮ 4-5 ᱜᱷᱚᱱᱴᱟ ᱜᱟᱱ ᱚᱸᱰᱮ ᱜᱮ ᱜᱤᱛᱤᱡ ᱛᱟᱦᱮᱸᱭᱮᱱᱟ᱾ ᱤᱱᱟᱹ ᱛᱟᱭᱚᱢ ᱱᱟᱦᱟᱜ ᱚᱱᱮ ᱵᱮᱨᱮᱫᱚᱜ ᱠᱟᱱᱟ, ᱪᱮᱛᱟᱣ ᱠᱟᱛᱮ ᱵᱮᱨᱮᱫᱚᱜ ᱠᱟᱱᱟ, ᱵᱮᱨᱮᱫ ᱠᱟᱛᱮ ᱱᱟᱦᱟᱜ ᱚᱲᱟᱜ ᱮ ᱦᱤᱡᱩᱜ ᱠᱟᱱᱟ᱾ ᱛᱚ ᱱᱚᱣᱟ ᱜᱚᱞᱯᱚ ᱟᱸᱡᱚᱢ ᱠᱟᱛᱮ ᱪᱮᱫ ᱵᱚᱱ ᱪᱮᱫ ᱠᱮᱫᱟ? ᱡᱮ ᱵᱚᱞᱮ ᱱᱚᱣᱟ ᱜᱮᱵᱚᱱ ᱪᱮᱫ ᱠᱮᱫᱟ ᱡᱮ ᱵᱚᱞᱮ ᱯᱚᱭᱥᱟ ᱠᱷᱟᱹᱛᱤᱨ ᱛᱮ ᱱᱚᱝᱠᱟᱱᱟᱜ ᱟᱞᱚᱵᱚᱱ ᱪᱮᱠᱟᱭ ᱢᱟ, ᱟᱨ ᱱᱚᱝᱠᱟᱱᱟᱜ ᱪᱮᱠᱟᱭ ᱢᱟᱲᱟᱝ ᱨᱮ ᱜᱩᱱᱟᱹᱱᱚᱜ ᱫᱚᱨᱠᱟᱨ ᱠᱟᱱᱟ᱾ ᱠᱟᱨᱚᱱ ᱪᱮᱫᱟᱜ ᱥᱮ ᱱᱚᱣᱟ ᱠᱚ ᱯᱚᱭᱥᱟ ᱛᱮᱱᱟᱜ ᱠᱤᱨᱤᱧ ᱛᱮᱭᱟᱜ ᱡᱤᱱᱤᱥ ᱫᱚ ᱵᱟᱝ ᱠᱟᱱᱟ, ᱟᱨ ᱱᱚᱝᱠᱟ ᱫᱚ ᱠᱚᱨᱟᱣ ᱫᱚ ᱩᱪᱤᱛ ᱫᱚ ᱵᱟᱝ ᱠᱟᱱᱟ, ᱴᱷᱤᱠ ᱜᱮᱭᱟ᱾ ᱛᱚ ᱱᱚᱣᱟ ᱵᱷᱤᱰᱤᱭᱳ ᱫᱚ ᱡᱟᱥᱴ ᱮᱱᱴᱟᱨᱴᱮᱱᱢᱮᱱᱴ ᱞᱟᱹᱜᱤᱫ ᱠᱟᱱᱟ, ᱱᱟᱦᱟᱜ ᱡᱟᱦᱟᱸᱭᱟᱜ ᱢᱚᱱ ᱨᱮ ᱟᱜᱷᱟᱛ ᱯᱚᱦᱚᱸᱪᱟᱣ ᱞᱟᱹᱜᱤᱫ ᱫᱚ ᱵᱟᱝ ᱤᱧ ᱵᱮᱱᱟᱣ ᱟᱠᱟᱫ᱾ ᱱᱚᱣᱟ ᱫᱚ ᱡᱟᱥᱴ ᱵᱩᱡᱷᱟᱹᱣ ᱦᱚᱪᱚ ᱵᱚᱱ ᱞᱟᱹᱜᱤᱫ ᱛᱮ ᱡᱮ ᱵᱚᱞᱮ ᱱᱚᱝᱠᱟᱱᱟᱜ ᱟᱞᱚᱵᱚᱱ ᱠᱟᱹᱢᱤ ᱵᱟᱲᱟᱭ ᱢᱟ, ᱴᱷᱤᱠ ᱜᱮᱭᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫᱟ, ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳᱧ ᱢᱩᱪᱟᱹᱫ ᱮᱫ ᱠᱟᱱᱟ, ᱢᱩᱪᱟᱹᱫ ᱨᱮ ᱡᱚᱦᱟᱨ᱾